ᱦᱮᱞᱳ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ ᱤᱭᱩᱴᱩᱵᱽ ᱪᱮᱱᱮᱞ ᱨᱮ᱾ ᱦᱮᱞᱳ, ᱦᱮᱞᱳ, ᱦᱮᱞᱳ᱾ ᱟᱨ ᱤᱧ ᱟᱨ ᱤᱧ ᱨᱮᱱ ᱜᱟᱛᱮ ᱠᱚᱲᱟ ᱞᱤᱧ ᱪᱟᱞᱟᱜ ᱠᱟᱱᱟ ᱫᱩᱢᱠᱟ ᱢᱤᱱᱤᱭᱮᱪᱟᱨ ᱪᱩᱨᱤ ᱯᱷᱤᱞᱢ ᱧᱮᱞ ᱞᱟᱹᱜᱤᱫ ᱛᱮ᱾ ᱪᱮᱫ ᱞᱮᱠᱟ ᱵᱮᱱᱟᱣ ᱦᱩᱭ ᱠᱟᱱᱟ, ᱫᱮᱞᱟ ᱛᱚᱵᱮ ᱵᱚᱱ ᱪᱟᱞᱟᱜᱼᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱵᱷᱤᱰᱤᱭᱳ ᱧᱮᱞ ᱤᱫᱤ ᱛᱟᱵᱚᱱ ᱯᱮ᱾ ᱫᱮᱞᱟ ᱛᱚᱵᱮ ᱵᱚᱱ ᱟᱸᱡᱚᱢ ᱞᱮᱜᱮ ᱯᱷᱟᱨᱥᱴ ᱥᱳ ᱨᱮᱭᱟᱜ ᱨᱤᱵᱷᱤᱭᱩ ᱪᱮᱫ ᱞᱮᱠᱟ ᱢᱮᱱᱟᱜᱼᱟ ᱢᱮᱱᱛᱮ ᱦᱤᱨᱳ ᱦᱤᱨᱳᱭᱤᱱᱟᱜ᱾ ᱯᱷᱟᱨᱥᱴ ᱴᱷᱤᱠ ᱜᱮᱭᱟ, ᱢᱟ ᱡᱚᱛᱚ ᱜᱮ᱾ ᱱᱚᱣᱟ ᱠᱚ ᱞᱟᱭᱤᱱ ᱨᱮᱵᱚᱱ ᱠᱟᱹᱢᱤᱭᱟ᱾ ᱟᱨ ᱱᱤᱛᱚᱜ ᱱᱩᱭ ᱫᱟᱫᱟ ᱡᱟᱦᱟᱸ ᱯᱮ ᱧᱮᱞ ᱠᱟᱱᱟ, ᱟᱵᱚᱨᱮᱱ ᱞᱮᱡᱮᱱᱰ ᱦᱤᱨᱳ ᱦᱮᱱᱟᱭᱟ᱾ ᱛᱚ ᱛᱷᱚᱲᱟ ᱪᱮᱫ ᱞᱮᱠᱟᱢ ᱟᱹᱭᱠᱟᱹᱣ ᱠᱮᱫᱟ? ᱡᱚᱛᱚ ᱵᱞᱚᱜᱟᱨᱥ ᱠᱚ, ᱡᱚᱛᱚ ᱤᱭᱩᱴᱩᱵᱟᱨᱥ ᱠᱚ ᱡᱚᱦᱟᱨ᱾ ᱟᱹᱰᱤ ᱢᱚᱡᱽ ᱯᱷᱤᱞᱢ ᱟᱹᱭᱠᱟᱹᱣ ᱮᱱᱟ᱾ ᱟᱹᱰᱤ ᱱᱟᱯᱟᱭ ᱜᱮ᱾ ᱦᱮᱸ, ᱱᱟᱯᱟᱭ ᱜᱮ᱾ ᱟᱨ ᱱᱚᱣᱟ ᱨᱮ ᱚᱰᱤᱭᱮᱱᱥ ᱠᱚ ᱪᱮᱫ ᱠᱚ ᱢᱮᱛᱟ ᱠᱚᱣᱟ? ᱚᱰᱤᱭᱮᱱᱥ ᱠᱚ ᱱᱚᱣᱟᱧ ᱢᱮᱛᱟ ᱠᱚᱣᱟ ᱡᱮ ᱥᱟᱱᱛᱟᱲᱤ ᱯᱷᱤᱞᱢ ᱨᱮ ᱵᱮᱱᱟᱣ ᱠᱟᱱᱟ, ᱟᱨ ᱱᱚᱣᱟ ᱤᱢᱳᱥᱚᱱᱟᱞ ᱢᱮᱱᱟᱜᱼᱟ᱾ ᱪᱮᱫᱟᱜ ᱡᱮ ᱟᱢ ᱟᱹᱰᱤ ᱥᱤᱢᱯᱚᱞ ᱜᱮᱢ ᱮᱠᱴᱤᱝᱟ ᱟᱨ ᱟᱢᱟᱜ ᱮᱴᱤᱴᱤᱭᱩᱰ ᱦᱚᱸ ᱵᱟᱹᱱᱩᱜᱼᱟ, ᱛᱚ ᱱᱚᱣᱟ ᱦᱚᱲ ᱠᱚ ᱠᱩᱥᱤᱭᱟᱜᱼᱟ, ᱢᱮᱱ ᱟᱠᱚ, ᱱᱚᱝᱠᱟᱧ ᱠᱟᱱ ᱛᱟᱦᱮᱱ ᱠᱚ ᱦᱟᱲᱟᱢᱵᱟ ᱠᱤ ᱪᱟᱢᱯᱟ ᱫᱚ ᱪᱮᱫᱟᱜ ᱵᱟᱭ ᱦᱤᱡᱩᱜᱚᱜ ᱠᱟᱱᱟ? ᱛᱚ ᱟᱪᱪᱷᱟ, ᱱᱤᱛᱚᱜ ᱛᱷᱚᱲᱟ ᱞᱟᱹᱭ ᱠᱚ ᱢᱮ, ᱟᱢᱨᱮᱱ ᱯᱷᱮᱱ ᱯᱷᱚᱞᱳᱣᱟᱨ ᱟᱹᱰᱤ ᱩᱫᱟᱥ ᱠᱚ ᱛᱟᱦᱮᱸ ᱠᱟᱱᱟ᱾ ᱵᱟᱝ, ᱵᱟᱝ, ᱮᱠᱫᱚᱢ ᱟᱞᱚ ᱯᱮ ᱩᱫᱟᱥᱚᱜᱼᱟ᱾ ᱤᱧ ᱫᱚ ᱮᱠᱫᱚᱢᱤᱧ ᱠᱟᱢ ᱵᱮᱠ ᱠᱟᱱᱟ, ᱱᱤᱛᱚᱜ ᱫᱚ ᱮᱠᱫᱚᱢᱤᱧ ᱛᱟᱦᱮᱱ ᱛᱟᱵᱚᱱᱟ ᱠᱚᱱᱴᱤᱱᱤᱭᱩ᱾ ᱟᱯᱮ ᱥᱟᱱᱟᱢ ᱦᱚᱲᱤᱧ ᱮᱱᱴᱟᱨᱴᱮᱱ ᱯᱮᱭᱟ ᱟᱨ ᱚᱱᱠᱟ ᱜᱮ ᱠᱩᱥᱤ ᱨᱟᱹᱥᱠᱟᱹ ᱛᱟᱵᱚᱱ ᱯᱮ᱾ ᱟᱨ ᱱᱤᱛᱚᱜ ᱫᱚ ᱦᱤᱱᱟᱹᱧ ᱜᱮᱭᱟ᱾ ᱮᱠᱫᱚᱢ᱾ ᱥᱤᱨᱤᱯ ᱯᱷᱤᱞᱢ, ᱮᱞᱵᱟᱢ ᱢᱚᱛᱚ ᱨᱮ ᱥᱮ ᱯᱷᱤᱞᱢ? ᱵᱟᱝ, ᱮᱠᱫᱚᱢ ᱯᱷᱤᱞᱢ ᱦᱚᱸ ᱦᱤᱡᱩᱜᱼᱟ ᱦᱟᱸᱜ᱾ ᱟᱨ ᱠᱟᱛᱷᱟ ᱪᱟᱞᱟᱜ ᱠᱟᱱᱟ, ᱟᱫᱚ ᱦᱟᱸᱜ ᱚᱱᱟ ᱦᱚᱸ ᱟᱹᱰᱤ ᱩᱥᱟᱹᱨᱟ ᱯᱮ ᱵᱟᱲᱟᱭ ᱧᱟᱢᱟ ᱥᱟᱱᱟᱢ ᱦᱚᱲ᱾ ᱟᱨ ᱱᱚᱣᱟ ᱪᱩᱲᱤ ᱯᱷᱤᱞᱢ ᱚᱠᱚᱭ ᱠᱚ ᱵᱟᱠᱚ ᱧᱮᱞ ᱠᱟᱜ, ᱤᱧᱟᱹᱜ ᱯᱷᱟᱨᱥᱴ ᱰᱮ ᱠᱟᱱᱟ, ᱟᱨ ᱩᱱᱠᱩ ᱪᱮᱫ ᱮᱢ ᱢᱮᱛᱟ ᱠᱚᱣᱟ? ᱮᱠᱫᱚᱢ ᱱᱤᱦᱟᱹᱛᱤ ᱧᱮᱞ ᱛᱟᱵᱚᱱ ᱯᱮ, ᱦᱤᱡᱩᱜ ᱛᱟᱵᱚᱱ ᱯᱮ, ᱟᱹᱰᱤ ᱱᱚᱣᱟ ᱫᱚ ᱢᱟᱱᱮ ᱟᱹᱰᱤ ᱵᱷᱤᱲ ᱦᱩᱭ ᱠᱟᱱᱟ᱾ ᱚᱠᱚᱭ ᱠᱟᱨᱚᱱ ᱫᱟ? ᱛᱟᱦᱮᱸ ᱠᱟᱱᱟ ᱟᱨᱚ ᱤᱢᱳᱥᱚᱱᱟᱞ, ᱟᱨᱚ ᱚᱱᱟ ᱟᱹᱰᱤ ᱢᱚᱡᱽ ᱦᱩᱭ ᱠᱚᱜᱼᱟ᱾ ᱪᱮᱫᱟᱜ ᱡᱮ ᱚᱱᱟ ᱡᱚᱲᱤ ᱯᱮ ᱵᱟᱲᱟᱭ ᱜᱮᱭᱟ, ᱚᱠᱚᱭ ᱫᱚ ᱥᱚᱞᱢᱟ ᱫᱤᱫᱤ ᱟᱨ ᱯᱨᱮᱢ ᱫᱟ ᱡᱚᱲᱤ ᱟᱹᱰᱤ ᱯᱷᱮᱢᱟᱥ ᱜᱮᱭᱟ, ᱟᱹᱰᱤ ᱯᱷᱮᱢᱟᱥ ᱜᱮᱭᱟ᱾ ᱪᱮᱫ ᱞᱮᱠᱟ ᱥᱚᱱᱛᱚᱨ ᱛᱮ ᱢᱤᱥ ᱥᱚᱞᱢᱟ ᱫᱤᱫᱤ ᱫᱩᱞᱟᱹᱲ ᱨᱮ ᱵᱟᱛᱨᱟᱣ ᱞᱮᱫᱟ ᱥᱮ ᱵᱟᱛᱨᱟᱣ ᱞᱮᱫᱟ? ᱵᱟᱛᱨᱟᱣ ᱞᱮᱫ ᱜᱮ ᱫᱩᱞᱟᱹᱲ ᱨᱮ? ᱪᱮᱫ ᱞᱮᱠᱟ ᱵᱩᱡᱷᱟᱹᱜ? ᱟᱹᱰᱤ ᱢᱚᱡᱽ᱾ ᱟᱹᱰᱤ ᱛᱟᱜᱲᱟ ᱜᱮ ᱛᱚ? ᱟᱹᱰᱤ ᱛᱟᱜᱲᱟ ᱜᱮ᱾ ᱟᱨ ᱥᱮᱨᱮᱧ ᱠᱚ ᱪᱮᱫ ᱞᱮᱠᱟ ᱛᱟᱦᱮᱸ ᱠᱟᱱᱟ? ᱛᱤᱱᱟᱹᱜ ᱥᱮᱨᱮᱧ ᱛᱟᱦᱮᱸ ᱠᱟᱱᱟ? ᱥᱮᱨᱮᱧ ᱠᱚ ᱟᱹᱰᱤ ᱢᱚᱡᱽ ᱢᱚᱡᱽ ᱢᱮᱱᱟᱜᱼᱟ᱾ ᱟᱹᱰᱤ ᱵᱷᱟᱹᱜᱤ᱾ ᱦᱮᱸ, ᱟᱹᱰᱤ ᱢᱚᱡᱽ᱾ ᱚᱱᱠᱟ ᱵᱚᱱ ᱧᱮᱞᱮᱫ ᱠᱚᱣᱟ᱾ ᱦᱮᱸ, ᱢᱚᱡᱽ ᱜᱮ᱾ ᱪᱮᱫ ᱥᱤᱱ ᱮᱢ ᱠᱩᱥᱤᱭᱟᱫᱟ ᱱᱚᱣᱟ ᱨᱮ? ᱦᱮᱸ? ᱡᱩᱨᱤ ᱯᱟᱹᱨᱤ ᱣᱟᱞᱟ ᱥᱤᱱ᱾ ᱚᱠᱚᱭ ᱠᱚ ᱨᱟᱜ ᱞᱮᱫᱟ, ᱚᱠᱚᱭ ᱠᱚ ᱞᱟᱸᱫᱟ ᱠᱮᱫᱟ? ᱱᱚᱣᱟ ᱨᱮ ᱚᱠᱚᱭ ᱞᱮᱡᱮᱱᱰ ᱠᱚᱢᱮᱰᱤᱭᱟᱱ ᱚᱠᱚᱭ ᱟᱵᱚ ᱛᱟᱞᱟ ᱨᱮ ᱵᱟᱹᱜᱤᱭᱟ, ᱛᱚ ᱩᱱᱤ ᱞᱮᱠᱟ ᱟᱢ ᱮᱠᱴᱤᱝ ᱠᱮᱫᱟ, ᱟᱨ ᱚᱱᱟ ᱢᱟ ᱠᱤᱪᱷᱩ ᱱᱚᱰᱮ ᱵᱟᱝ ᱧᱮᱞᱚᱜ ᱠᱟᱱᱟ, ᱚᱱᱟ ᱜᱩᱪᱩ ᱱᱤᱛᱚᱜ ᱛᱟᱦᱮᱱ ᱠᱷᱟᱱ ᱟᱨ ᱟᱹᱰᱤ ᱵᱷᱟᱜᱮ ᱦᱩᱭ ᱠᱚᱜᱼᱟ᱾ ᱛᱮᱦᱮᱧ ᱫᱚ ᱨᱤᱞᱤᱡᱚᱜ ᱠᱟᱱᱟ, ᱚᱱᱟ ᱜᱩᱪᱩ ᱞᱟᱜᱟᱣ ᱠᱟᱛᱮ ᱢᱮᱱ ᱞᱮᱠᱷᱟᱱ ᱵᱷᱟᱜᱮ ᱦᱩᱭ ᱠᱚᱜᱼᱟ᱾ ᱟᱪᱪᱷᱟ, ᱴᱷᱤᱠ ᱜᱮᱭᱟ, ᱱᱮᱠᱥᱴ ᱴᱟᱭᱤᱢ᱾ ᱟᱨ ᱟᱹᱰᱤ ᱞᱮᱠᱟᱧ ᱫᱤᱥᱟᱹᱭᱮ ᱠᱟᱱᱟ ᱩᱱᱤ ᱥᱩᱫᱟᱢ ᱢᱟᱨᱟᱱᱰᱤ ᱦᱚᱸ, ᱟᱨ ᱥᱤᱱᱮᱢᱟ ᱠᱟᱱ ᱛᱟᱭᱟ᱾ ᱟᱨ ᱟᱯᱮ ᱠᱚ ᱛᱷᱨᱩ ᱛᱮ ᱡᱮᱢᱚᱱ ᱦᱚᱲ ᱠᱚ ᱵᱟᱰᱟᱭ ᱡᱮ, ᱟᱨ ᱡᱚᱛᱚ ᱦᱚᱲ ᱠᱚ ᱧᱮᱞ ᱛᱟᱵᱚᱱ᱾ ᱟᱨ ᱱᱚᱝᱠᱟ ᱥᱳ ᱨᱮᱭᱟᱜ ᱨᱤᱵᱷᱤᱭᱩ ᱵᱚᱱ ᱟᱸᱡᱚᱢ ᱠᱮᱫᱟ, ᱪᱮᱫ ᱞᱮᱠᱟ ᱛᱟᱦᱮᱸ ᱠᱟᱱᱟ᱾ ᱫᱮᱞᱟ ᱛᱚᱵᱮ ᱟᱵᱚ ᱵᱚᱱ ᱧᱮᱞ ᱞᱮᱜᱮ ᱱᱤᱛᱚᱜ ᱵᱷᱤᱰᱤᱭᱳ᱾ ᱯᱷᱟᱭᱱᱟᱞ ᱜᱟᱛᱮ ᱠᱚ ᱵᱷᱤᱛᱨᱤ ᱵᱚᱞᱚ ᱦᱩᱭᱱᱟ᱾ ᱵᱷᱤᱛᱨᱤ ᱨᱮᱱᱟᱜ ᱱᱟᱡᱟᱨᱟ ᱵᱚᱱ ᱧᱮᱞ ᱫᱟᱲᱮᱭᱟᱜᱼᱟ ᱪᱮᱫ ᱞᱮᱠᱟ ᱢᱮᱱᱟᱜᱼᱟ ᱢᱮᱱᱛᱮ᱾ ᱚᱲᱟᱜ ᱨᱩᱣᱟᱹᱲ ᱦᱩᱭᱩᱜ ᱠᱟᱱᱟ ᱟᱨ ᱵᱷᱤᱰᱤᱭᱳ ᱟᱹᱰᱤ ᱢᱚᱡᱽ ᱥᱮ ᱯᱷᱤᱞᱢ ᱟᱹᱰᱤ ᱱᱟᱯᱟᱭ ᱜᱮ ᱛᱟᱦᱮᱱᱟ, ᱡᱩᱨᱤ ᱯᱷᱤᱞᱢ᱾ ᱟᱯᱮ ᱦᱚᱸ ᱡᱩᱫᱤ ᱥᱩᱨ ᱨᱮᱱ ᱠᱟᱱᱟ ᱯᱮ, ᱫᱩᱢᱠᱟ ᱥᱩᱨ ᱨᱮᱱ, ᱛᱚ ᱟᱯᱮ ᱡᱟᱹᱨᱩᱲ ᱧᱮᱞ ᱟᱹᱜᱩᱭ ᱛᱟᱵᱚᱱ ᱯᱮ᱾ ᱫᱩᱢᱠᱟ ᱢᱤᱱᱤ ᱢᱳᱲ ᱨᱮ ᱞᱟᱜᱟᱣ ᱠᱟᱱᱟ, ᱪᱮᱦᱨᱟ ᱜᱮᱭᱟ᱾ ᱱᱚᱣᱟ ᱨᱮ ᱡᱟᱦᱟᱸᱭ ᱢᱟᱱᱮ ᱰᱟᱭᱨᱮᱠᱴᱚᱨ ᱡᱟᱦᱟᱸᱭ ᱫᱚ ᱟᱜᱚᱥᱴᱤᱱ ᱢᱮᱛᱟ, ᱩᱱᱤᱭᱟᱜ ᱠᱚᱢᱮᱰᱤ ᱟᱹᱰᱤ ᱱᱟᱯᱟᱭ ᱢᱮᱱᱟᱜᱼᱟ, ᱟᱹᱰᱤ ᱱᱟᱯᱟᱭ ᱜᱮ ᱛᱟᱦᱮᱸ ᱞᱮᱱᱟ᱾ ᱟᱯᱮ ᱦᱚᱸ ᱦᱤᱡᱩᱜ ᱛᱟᱵᱚᱱ ᱯᱮ, ᱥᱟᱱᱛᱟᱞᱤ ᱯᱷᱤᱞᱢ, ᱯᱤᱭᱳᱨ ᱯᱷᱤᱞᱢ ᱯᱚᱲ ᱛᱟᱵᱚᱱ ᱯᱮ᱾ ᱢᱟ ᱛᱚᱵᱮ ᱤᱱᱠᱟ ᱢᱩᱪᱟᱹᱫ ᱜᱤᱧ ᱢᱮᱱᱫᱟ, ᱱᱚᱣᱟ ᱵᱞᱚᱜ ᱵᱷᱤᱰᱤᱭᱳ ᱨᱮ ᱠᱟᱹᱴᱤᱡ ᱛᱟᱵᱚᱱ ᱯᱮ, ᱞᱟᱭᱤᱠ, ᱥᱮᱭᱟᱨ, ᱠᱚᱢᱮᱱᱴ ᱠᱚ ᱵᱩᱜᱤ ᱵᱟᱹᱲᱤᱡ ᱞᱟᱹᱭ ᱛᱟᱵᱚᱱ ᱯᱮ᱾ ᱢᱟ ᱛᱚᱵᱮ ᱡᱚᱦᱟᱨ᱾